ᱵᱚᱭᱦᱟ ᱥᱟᱱᱟᱢ ᱠᱚᱜᱮ ᱡᱚᱦᱟᱨ᱾ ᱱᱤᱛᱚᱜ ᱱᱚᱰᱮ ᱡᱟᱦᱟᱸ ᱠᱟᱛᱷᱟᱧ ᱟᱸᱡᱚᱢ ᱟᱵᱚᱱ ᱠᱟᱱᱟ, ᱚᱱᱟ ᱫᱚ ᱜᱚᱱᱚᱝ ᱟᱱᱟᱜ ᱠᱟᱛᱷᱟ᱾ ᱢᱟ ᱛᱟᱦᱞᱮ ᱠᱟᱹᱡ ᱟᱸᱡᱚᱢ ᱥᱟᱸᱜᱮ ᱠᱟᱹᱛᱤᱧ ᱯᱮ᱾ ᱱᱚᱣᱟ ᱫᱷᱟᱹᱨᱛᱤ ᱨᱮ ᱢᱟᱹᱱᱢᱤᱭᱟᱜ ᱢᱚᱪᱟ ᱠᱟᱛᱷᱟ ᱨᱮᱜᱮ ᱦᱮᱲᱮᱢ ᱦᱮᱣᱮᱨ ᱟᱨ ᱠᱟᱥᱟ ᱦᱚᱸ ᱢᱮᱱᱟᱜ ᱟᱠᱟᱫᱟ᱾ ᱢᱤᱢᱤᱫ ᱵᱟᱹᱦᱩ ᱮᱨᱟ ᱴᱷᱮᱱ ᱫᱚ ᱟᱡᱤᱡ ᱡᱟᱶᱟᱭ ᱫᱚ ᱨᱟᱡᱟ ᱵᱟᱝ ᱦᱚᱸᱭ ᱦᱩᱭ ᱫᱟᱲᱮᱭᱟᱜᱼᱟ, ᱢᱮᱱᱠᱷᱟᱱ ᱢᱤᱫ ᱟᱭᱳ ᱨᱮᱱ ᱢᱤᱢᱤᱫ ᱜᱤᱫᱽᱨᱟᱹ ᱟᱡ ᱨᱮᱱ ᱢᱤᱫ ᱨᱟᱡᱽᱯᱩᱛᱛᱩᱨ ᱮ ᱦᱩᱭ ᱫᱟᱲᱮᱭᱟᱜᱼᱟ᱾ ᱢᱤᱢᱤᱫ ᱡᱟᱶᱟᱭ ᱴᱷᱮᱱ ᱟᱡᱤᱡ ᱮᱨᱟ ᱨᱟᱱᱤ ᱵᱟᱝ ᱦᱚᱸᱭ ᱦᱩᱭ ᱫᱟᱲᱮᱭᱟᱜᱼᱟ, ᱢᱮᱱᱠᱷᱟᱱ ᱢᱤᱢᱤᱫᱴᱟᱝ ᱠᱩᱲᱤ ᱜᱤᱫᱽᱨᱟᱹ ᱫᱚ ᱟᱹᱠᱤᱱᱤᱡ ᱨᱟᱱᱤ ᱞᱮᱠᱟᱜᱮ᱾ ᱵᱮᱞᱮᱰ ᱫᱚ ᱟᱹᱰᱤ ᱫᱷᱟᱨ ᱜᱮ ᱨᱮᱦᱚᱸ, ᱢᱮᱱᱠᱷᱟᱱ ᱫᱟᱨᱮ ᱫᱚ ᱵᱟᱢ ᱢᱟᱜ ᱫᱟᱲᱮᱭᱟᱜᱼᱟ᱾ ᱚᱱᱠᱟᱜᱮ ᱴᱟᱸᱜᱟ ᱦᱚᱸ ᱞᱟᱥᱮᱨ ᱜᱮ ᱨᱮᱦᱚᱸ, ᱢᱮᱱᱠᱷᱟᱱ ᱚᱱᱟ ᱛᱮᱫᱚ ᱩᱵ ᱫᱚ ᱵᱟᱢ ᱡᱩᱞᱩᱯ ᱫᱟᱲᱮᱭᱟᱜᱼᱟ᱾ ᱥᱚᱝᱥᱟᱨ ᱨᱮᱫᱚ ᱞᱮᱞᱦᱟ ᱟᱞᱚᱢ ᱛᱟᱦᱮᱱᱟ᱾ ᱟᱢ ᱛᱤᱱᱟᱹᱜ ᱮᱢ ᱞᱤᱪᱟᱹᱲᱚᱜᱼᱟ, ᱩᱱᱟᱹᱜ ᱜᱮ ᱦᱚᱲ ᱫᱚᱠᱚ ᱚᱛᱟ ᱢᱮᱭᱟ᱾ ᱡᱤᱭᱚᱱ ᱨᱮᱱᱟᱜ ᱥᱟᱱᱟᱢ ᱠᱚᱬ ᱨᱮᱜᱮ ᱩᱭᱦᱟᱹᱨ ᱵᱷᱟᱵᱽᱱᱟ ᱛᱮᱱᱟᱜ ᱢᱮᱱᱟᱜᱼᱟ᱾ ᱚᱠᱟ ᱚᱠᱛᱚ ᱫᱚ ᱟᱢ ᱠᱚ ᱯᱚᱨᱚᱠᱷ ᱢᱮᱭᱟ ᱟᱨ ᱚᱠᱟ ᱚᱠᱛᱚ ᱫᱚ ᱟᱢ ᱛᱮᱦᱚᱸ ᱯᱚᱨᱚᱠᱷᱚᱜ ᱢᱮ᱾ ᱦᱚᱲ ᱥᱟᱞᱟᱜ ᱱᱟᱯᱟᱭ ᱵᱮᱵᱷᱟᱨ ᱫᱚᱦᱚᱭ ᱢᱮ᱾ ᱦᱚᱲ ᱠᱚ ᱥᱚᱦᱚᱫ ᱦᱚᱸ ᱥᱮᱬᱟ ᱡᱚᱝ ᱢᱮ᱾ ᱦᱚᱲ ᱫᱚ ᱟᱞᱚᱢ ᱟᱹᱲᱤᱥᱟᱭᱟ᱾ ᱱᱤᱛ ᱡᱟᱦᱟᱸᱭᱮᱢ ᱵᱮᱡᱟᱨᱟᱭ ᱠᱟᱱᱟ, ᱯᱟᱞᱮᱱ ᱩᱱᱤᱜᱮ ᱜᱟᱯᱟ ᱫᱚᱭ ᱠᱩᱥᱤᱭᱟᱢᱟ᱾ ᱥᱤᱵᱤᱞ ᱨᱚᱲ ᱛᱮᱜᱮ ᱢᱟᱹᱱᱢᱤᱭᱟᱜ ᱢᱚᱱᱮ ᱵᱟᱠᱷᱳᱞ ᱨᱮᱫᱚᱢ ᱨᱟᱡᱽ ᱫᱟᱲᱮᱭᱟᱜᱼᱟ᱾ ᱤᱧᱟᱹᱜ ᱫᱚ ᱪᱟᱸᱫᱳ ᱵᱚᱸᱜᱟ ᱡᱟᱦᱟᱸ ᱵᱩᱜᱤ ᱢᱚᱱᱮᱭᱟ, ᱚᱠᱟ ᱦᱟᱞ ᱨᱮ ᱫᱚᱦᱚᱧᱟᱭ, ᱚᱱᱟ ᱦᱟᱞ ᱜᱮ ᱱᱟᱯᱟᱭᱟ᱾ ᱟᱢᱟᱜ ᱥᱟᱱᱟᱢ ᱠᱩᱠᱢᱩ ᱥᱟᱹᱨᱤ ᱫᱟᱲᱮᱭᱟᱜᱼᱟ, ᱡᱩᱫᱤ ᱟᱢ ᱧᱟᱢ ᱞᱟᱹᱜᱤᱫ ᱛᱮ ᱦᱤᱢᱢᱚᱛ ᱮᱢ ᱫᱚᱦᱚᱭᱟ᱾ ᱛᱟᱲᱟᱢ ᱟᱠᱟ ᱛᱟᱦᱮᱱ ᱢᱮ, ᱟᱞᱚᱢ ᱛᱤᱸᱜᱩ ᱛᱷᱤᱨᱚᱜᱼᱟ᱾ ᱢᱩᱡᱤᱞ ᱫᱚ ᱢᱩᱡᱤᱞ ᱠᱟᱱ ᱜᱮᱭᱟ, ᱢᱤᱫ ᱫᱤᱱ ᱫᱚ ᱚᱸᱰᱮᱢ ᱥᱮᱴᱮᱨᱚᱜ ᱜᱮᱭᱟ᱾ ᱧᱮᱞ ᱟᱠᱟ ᱛᱟᱦᱮᱱ ᱢᱮ, ᱛᱤᱥ ᱟᱢᱮ ᱵᱚᱛᱚᱨ ᱦᱚᱪᱚᱭᱮᱫ ᱢᱮᱭᱟ, ᱟᱢᱟᱜ ᱡᱤᱭᱚᱱ ᱨᱮ ᱨᱚᱝ ᱫᱚᱭ ᱟᱹᱜᱩᱭ ᱜᱮᱭᱟ᱾ ᱟᱢ ᱫᱚ ᱟᱢᱟᱜ ᱠᱩᱴᱷᱩᱨᱤ ᱨᱮᱢ ᱫᱩᱲᱩᱵ ᱠᱚᱜᱼᱟ, ᱡᱤᱛᱠᱟᱹᱨ ᱫᱚ ᱫᱩᱣᱟᱹᱨ ᱠᱷᱚᱱᱮ ᱦᱚᱦᱚ ᱟᱢᱟ᱾ ᱛᱩᱧ ᱥᱟᱨ ᱛᱮ ᱠᱚᱲᱟᱢ ᱨᱮ ᱵᱟᱡᱟᱣ ᱠᱟᱛᱮ ᱦᱚᱸ ᱡᱟᱦᱟᱸᱭᱮ ᱞᱟᱸᱫᱟ ᱡᱚᱝᱟ, ᱱᱤᱥᱟᱹᱱ ᱞᱟᱠᱷ ᱱᱟᱯᱟᱭ ᱨᱮᱦᱚᱸ ᱚᱱᱟ ᱫᱚ ᱵᱮᱠᱟᱨ ᱜᱮᱭᱟ᱾ ᱦᱚᱲ ᱫᱚ ᱛᱤᱨᱞᱟᱹ ᱦᱚᱯᱚᱱ ᱫᱚ ᱵᱷᱳᱜᱽ ᱞᱟᱹᱜᱤᱫ ᱜᱮᱠᱚ ᱢᱚᱱᱮ ᱠᱟᱠᱚᱣᱟ᱾ ᱟᱹᱰᱤ ᱦᱚᱲ ᱜᱮ ᱱᱚᱣᱟ ᱫᱚ ᱵᱟᱠᱚ ᱢᱚᱱᱮ ᱡᱚᱝᱟ ᱡᱮ ᱩᱱᱠᱩᱣᱟᱜ ᱦᱚᱸ ᱢᱤᱫ ᱚᱱᱛᱚᱨ ᱢᱮᱱᱟᱜ, ᱚᱱᱟ ᱛᱮᱜᱮ ᱫᱩᱞᱟᱹᱲ ᱫᱚ ᱛᱚᱞᱚᱜᱼᱟ᱾ ᱦᱟᱲᱦᱟᱫ ᱥᱟᱹᱨᱤ ᱨᱚᱲ ᱦᱚᱲ ᱫᱚ ᱮᱲᱮ ᱞᱟᱹᱭ ᱨᱚᱲ ᱦᱚᱲ ᱠᱷᱚᱱ ᱫᱚ ᱞᱟᱠᱷ ᱜᱩᱱᱟᱹ ᱠᱚ ᱱᱟᱯᱟᱭᱟ᱾ ᱨᱚᱲ ᱨᱮᱜᱮ ᱟᱹᱰᱤ ᱦᱟᱦᱟᱲᱟ ᱫᱟᱲᱮ ᱢᱮᱱᱟᱜᱼᱟ᱾ ᱮᱲᱮ ᱞᱟᱹᱭ ᱨᱚᱲ ᱦᱚᱲᱟᱜ ᱫᱚ ᱧᱮᱞᱮ ᱥᱩᱱᱩᱢ ᱦᱚᱸ ᱵᱟᱝ ᱟᱹᱠᱷᱨᱤᱧᱚᱜᱼᱟ, ᱵᱟᱝ ᱟᱹᱠᱷᱨᱤᱧᱚᱜ ᱛᱟᱠᱚᱣᱟ᱾ ᱥᱟᱹᱨᱤ ᱦᱚᱲ ᱦᱚᱲᱟᱜ ᱫᱚ ᱡᱷᱟᱞ ᱢᱟᱹᱨᱤᱪ ᱦᱚᱸ ᱟᱹᱠᱷᱨᱤᱧᱚᱜ ᱛᱟᱠᱚᱣᱟ᱾ ᱢᱩᱠᱟᱹᱢ ᱫᱚ ᱤᱧ ᱦᱚᱸ ᱚᱱᱟᱜᱮ ᱞᱟᱹᱠᱛᱤᱧ ᱠᱟᱱᱟ᱾ ᱚᱠᱟ ᱦᱤᱞᱳᱜ ᱡᱤᱛᱟᱹᱣ ᱦᱮᱡ ᱠᱟᱛᱮ ᱤᱧᱮ ᱞᱟᱹᱭᱟᱹᱧᱟ, ᱤᱧᱟᱹᱜ ᱦᱚᱸ ᱩᱱᱫᱚ ᱢᱚᱡᱽᱵᱩᱨᱤ ᱛᱟᱦᱮᱸ ᱠᱟᱱᱟ᱾ ᱡᱤᱭᱚᱱ ᱫᱚ ᱜᱟᱛᱮ ᱫᱩᱞᱟᱹᱲ ᱠᱷᱚᱱᱟᱜ ᱡᱚᱠᱷᱟᱜᱼᱟ ᱟᱨ ᱩᱛᱱᱟᱹᱣ ᱫᱚ ᱫᱩᱥᱢᱩᱱ ᱠᱷᱚᱱᱟᱜ ᱱᱟᱯᱚᱜᱼᱟ᱾ ᱧᱟᱢ ᱞᱮᱠᱷᱟᱱᱮᱢ ᱟᱥᱤᱨᱵᱟᱫᱟᱜ ᱢᱮ, ᱟᱨ ᱵᱟᱝᱠᱷᱟᱱ ᱛᱟᱺᱜᱤ ᱠᱟᱜ ᱢᱮ᱾ ᱚᱠᱟ ᱚᱠᱟ ᱚᱠᱛᱚ ᱠᱚᱨᱮ ᱫᱚ ᱵᱷᱟᱜᱮ ᱦᱚᱲ ᱦᱚᱸ ᱵᱟᱹᱲᱤᱡ ᱠᱚ ᱨᱚᱲ ᱜᱚᱫ ᱜᱮᱭᱟ, ᱚᱱᱟ ᱫᱚ ᱟᱢᱟᱜ ᱵᱩᱡᱷᱟᱹᱣ ᱛᱮᱜᱮ ᱥᱟᱦᱟᱣ ᱞᱟᱦᱟᱣ ᱠᱟᱜ ᱢᱮ᱾ ᱚᱠᱟ ᱚᱠᱛᱚ ᱫᱚ ᱫᱩᱞᱟᱹᱲ ᱵᱷᱟᱞᱚᱵᱟᱥᱟ ᱨᱮᱱᱟᱜ ᱠᱟᱹᱦᱱᱤ ᱟᱸᱡᱚᱢ ᱛᱮᱦᱚᱸ ᱢᱮᱫ ᱫᱟᱜ ᱫᱚ ᱯᱮᱲᱮ ᱯᱮᱲᱮ ᱜᱚᱫᱚᱜ ᱜᱮᱭᱟ, ᱛᱚᱵᱮ ᱚᱱᱟ ᱫᱚ ᱟᱢ ᱛᱮᱜᱮ ᱥᱟᱢᱵᱲᱟᱣ ᱫᱚᱦᱚᱭ ᱛᱟᱢ᱾ ᱢᱤᱫ ᱥᱮᱨᱢᱟ ᱨᱮ ᱟᱢ ᱫᱚ 100 ᱜᱚᱴᱟᱝ ᱜᱟᱛᱮᱢ ᱛᱮᱭᱟᱨ ᱫᱟᱲᱮᱭᱟᱠᱚᱣᱟ᱾ 15 ᱥᱮᱨᱢᱟ ᱢᱤᱫ ᱜᱟᱛᱮ ᱥᱟᱞᱟᱜ ᱫᱩᱞᱟᱹᱲ ᱫᱚᱦᱚ ᱫᱚ ᱜᱚᱱᱚᱝ ᱟᱱᱟᱜ ᱠᱟᱛᱷᱟ ᱠᱟᱱ ᱜᱮᱭᱟ᱾ ᱟᱢ ᱫᱚ ᱠᱷᱩᱥᱤ ᱨᱮ ᱛᱟᱦᱮᱱ ᱢᱮ᱾ ᱤᱧ ᱡᱟᱦᱟᱸᱭᱮ ᱥᱟᱛᱟᱣ ᱟᱠᱟᱫᱤᱧᱟ, ᱚᱱᱟ ᱛᱟᱭᱱᱚᱢ ᱨᱮᱱᱟᱜ ᱨᱟᱡᱽ ᱦᱚᱸ ᱵᱩᱡᱽ ᱡᱚᱝ ᱢᱮ᱾ ᱮᱠᱞᱟ ᱛᱟᱲᱟᱢ ᱤᱫᱤ ᱦᱚᱸ ᱥᱮᱬᱟ ᱡᱚᱝ ᱢᱮ᱾ ᱡᱟᱹᱨᱩᱲ ᱵᱟᱹᱱᱩᱜᱼᱟ ᱡᱮ ᱛᱮᱦᱮᱧ ᱡᱟᱦᱟᱸᱭ ᱟᱢ ᱥᱟᱞᱟᱜ ᱢᱮᱱᱟᱭᱟ, ᱜᱟᱯᱟ ᱟᱢ ᱥᱟᱞᱟᱜ ᱦᱚᱸᱭ ᱛᱟᱦᱮᱱᱟ ᱥᱮ ᱵᱟᱝ ᱦᱚᱸᱭ ᱛᱟᱦᱮᱸ ᱫᱟᱲᱮᱭᱟᱜᱼᱟ᱾ ᱤᱧᱟᱹᱜ ᱩᱭᱦᱟᱹᱨ ᱵᱷᱟᱵᱽᱱᱟ ᱫᱚ ᱟᱹᱰᱤ ᱱᱟᱯᱟᱭ ᱛᱤᱧᱟ, ᱚᱱᱟᱛᱮ ᱟᱭᱢᱟ ᱦᱚᱲ ᱜᱮ ᱤᱧᱟᱹᱜ ᱵᱤᱨᱩᱫᱽ ᱨᱮᱫᱚ ᱠᱚ ᱛᱟᱦᱮᱱ ᱜᱮᱭᱟ᱾ ᱚᱯᱚᱢᱟᱱ ᱥᱟᱦᱟᱣ ᱠᱟᱛᱮ ᱫᱩᱞᱟᱹᱲ ᱛᱚᱯᱟᱜ ᱫᱚᱦᱚ ᱫᱚ ᱟᱹᱰᱤ ᱦᱚᱲ ᱜᱮᱠᱚ ᱫᱟᱲᱮᱭᱟᱜᱼᱟ, ᱢᱮᱱᱠᱷᱟᱱ ᱚᱯᱚᱢᱟᱱ ᱥᱟᱦᱟᱣ ᱠᱟᱛᱮ ᱡᱟᱦᱟᱸᱭ ᱠᱮᱴᱮᱡ ᱫᱩᱞᱟᱹᱲᱮ ᱛᱚᱞ ᱫᱚᱦᱚᱭᱟ, ᱚᱱᱟᱜᱮ ᱥᱚᱨᱮᱥᱟ᱾ ᱢᱟ ᱮᱱᱠᱷᱟᱱ ᱵᱚᱭᱦᱟ, ᱛᱮᱦᱮᱧ ᱫᱚ ᱱᱩᱱᱟᱹᱜ ᱜᱤᱧ ᱟᱸᱡᱚᱢᱟᱫ ᱛᱟᱵᱚᱱᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱡᱩᱫᱤ ᱯᱮ ᱠᱩᱥᱤᱭᱟᱛᱤᱧ ᱠᱟᱱ ᱠᱷᱟᱱ ᱫᱚ ᱥᱟᱨᱦᱟᱣ ᱠᱟᱹᱧ ᱯᱮ, ᱟᱨ ᱵᱟᱝᱠᱷᱟᱱ ᱤᱠᱟᱹ ᱠᱟᱹᱧ ᱯᱮ᱾ ᱢᱟ ᱮᱱᱠᱷᱟᱱ ᱫᱚᱦᱲᱟ ᱛᱮ ᱡᱚᱦᱟᱨ᱾